ᱛᱤᱦᱤᱧ ᱫᱚ ᱱᱤᱛ ᱦᱚᱸ ᱵᱟᱥ ᱫᱚ ᱵᱟᱝ ᱦᱤᱡᱩᱜ ᱠᱟᱱ ᱫᱚ, ᱛᱤᱨᱮ ᱪᱚ ᱦᱤᱡᱩᱜᱼᱟ᱾ ᱤᱥ, ᱟᱹᱰᱤ ᱡᱷᱟᱠᱟᱥ ᱠᱩᱲᱤ ᱫᱚᱭᱟ, ᱦᱟᱯᱮ ᱠᱟᱹᱴᱤᱡ ᱥᱩᱨ ᱥᱮᱫ ᱤᱧ ᱪᱟᱞᱟᱣ ᱞᱮᱱ ᱜᱮ᱾ ᱤᱥ, ᱛᱤᱱᱟᱹᱜ ᱢᱚᱡᱽ ᱵᱚᱸᱜᱟ ᱠᱩᱲᱤ ᱞᱮᱠᱟᱭ ᱧᱮᱞᱚᱜ ᱠᱟᱱᱟ᱾ ᱛᱤᱱᱟᱹᱜ ᱱᱟᱯᱟᱭ ᱪᱚᱨᱚᱠ ᱪᱤᱠᱟᱹᱲ ᱠᱩᱲᱤᱧ ᱧᱟᱢ ᱠᱟᱫᱮᱭᱟ᱾ ᱱᱤᱛᱚᱜ ᱜᱮ ᱵᱟᱯᱞᱟ ᱨᱮᱭᱟᱜ ᱠᱟᱛᱷᱟᱧ ᱢᱮᱛᱟᱭ ᱜᱮ᱾ ᱟᱨ ᱵᱟᱯᱞᱟ ᱨᱮᱭᱟᱜ ᱠᱟᱛᱷᱟᱭ ᱨᱮᱵᱮᱱ ᱠᱷᱟᱡ ᱠᱳᱨᱴ ᱨᱤᱧ ᱵᱟᱯᱞᱟ ᱩᱛᱟᱹᱨᱚᱜᱼᱟ᱾ ᱟᱡ ᱥᱩᱨ ᱜᱤᱧ ᱪᱟᱞᱟᱣ ᱞᱮᱱ ᱜᱮ, ᱥᱩᱨ ᱨᱮ ᱪᱟᱞᱟᱣ ᱠᱟᱛᱮ ᱤᱧ ᱠᱩᱞᱤ ᱵᱟᱲᱟ ᱞᱟᱭ ᱜᱮ᱾ ᱟᱢ ᱟᱹᱰᱤ ᱢᱚᱡᱽ ᱤᱧ ᱧᱮᱞᱮᱫ ᱢᱮᱭᱟ ᱢᱟᱹᱭ᱾ ᱟᱢᱟᱜ ᱧᱩᱛᱩᱢ ᱫᱚ ᱪᱮᱫ ᱛᱟᱢ? ᱤᱧᱟᱹᱜ ᱧᱩᱛᱩᱢ ᱫᱚ ᱠᱚᱞᱯᱚᱱᱟ᱾ ᱚ, ᱠᱚᱞᱯᱚᱱᱟ, ᱪᱮᱫ ᱯᱟᱹᱨᱤᱥ ᱦᱚᱲ ᱠᱟᱱᱟ ᱯᱮ? ᱢᱟᱱᱰᱤ᱾ ᱚᱦ, ᱛᱚᱵᱮ ᱠᱷᱟᱱ ᱫᱚ ᱴᱷᱤᱠ ᱜᱮᱭᱟ᱾ ᱱᱤᱛ ᱫᱚ ᱤᱧᱟᱹᱜ ᱢᱚᱱᱮ ᱨᱮᱭᱟᱜ ᱠᱟᱛᱷᱟᱧ ᱥᱚᱫᱚᱨᱟᱭ ᱜᱮ᱾ ᱠᱟᱛᱷᱟ ᱫᱚ ᱦᱩᱭᱩᱜ ᱠᱟᱱᱟ, ᱟᱢ ᱟᱹᱰᱤ ᱜᱤᱧ ᱠᱩᱥᱤᱣᱟᱠᱟᱫ ᱢᱮᱭᱟ, ᱟᱢ ᱥᱟᱶᱛᱮ ᱤᱧ ᱵᱟᱯᱞᱟ ᱥᱟᱱᱟᱧ ᱠᱟᱱᱟ᱾ ᱟᱢᱮᱢ ᱨᱮᱵᱮᱱ ᱠᱷᱟᱡ ᱫᱚᱧ ᱵᱟᱯᱞᱟ ᱢᱮᱭᱟ᱾ ᱤᱧ ᱥᱟᱶᱛᱮᱢ ᱵᱟᱯᱞᱟ ᱞᱮᱱ ᱠᱷᱟᱡ ᱫᱚ ᱫᱩᱠ ᱨᱮᱫᱚ ᱵᱟᱢ ᱛᱟᱦᱮᱱᱟ᱾ ᱤᱧ ᱫᱚ ᱢᱤᱫᱴᱟᱝ ᱢᱤᱥᱛᱨᱤ ᱠᱟᱹᱱᱟᱹᱧ, ᱫᱤᱱᱟᱹᱢ ᱦᱤᱞᱳᱜ 300-400 ᱴᱟᱠᱟ ᱫᱚᱧ ᱠᱟᱢᱟᱣ ᱜᱮᱭᱟ᱾ ᱡᱟᱦᱟᱸ ᱞᱮᱠᱟ ᱠᱟᱛᱮ ᱜᱮ ᱥᱩᱠ ᱨᱮᱜᱤᱧ ᱫᱚᱦᱚ ᱢᱮᱭᱟ᱾ ᱤᱱᱟᱹ ᱛᱟᱭᱚᱢ ᱫᱩᱞᱟᱹᱲ ᱫᱩᱯᱞᱟᱹᱲ ᱮᱛᱚᱦᱚᱵ ᱮᱱᱟ᱾ ᱯᱮ ᱪᱟᱸᱫᱚ ᱯᱚᱨᱮ ᱠᱳᱨᱴ ᱠᱤᱱ ᱪᱟᱞᱟᱣ ᱮᱱᱟ ᱠᱳᱨᱴ ᱢᱮᱨᱮᱡᱽ ᱞᱟᱹᱜᱤᱫ᱾ ᱥᱟᱨ, ᱟᱹᱞᱤᱧ ᱱᱚᱸᱰᱮ ᱞᱤᱧ ᱦᱮᱡ ᱠᱟᱱᱟ, ᱱᱚᱸᱰᱮ ᱠᱳᱨᱴ ᱨᱮᱞᱤᱧ ᱵᱟᱯᱞᱟᱜ ᱞᱟᱹᱜᱤᱫ᱾ ᱵᱟᱯᱞᱟ ᱢᱚᱛᱚ ᱵᱮᱱ ᱵᱟᱯᱞᱟᱜᱼᱟ, ᱢᱮᱱᱠᱷᱟᱱ ᱟᱢᱟᱜ ᱨᱳᱡᱽᱜᱟᱨ ᱫᱚ ᱪᱮᱫ ᱛᱟᱢ? ᱪᱮᱠᱟ ᱠᱟᱛᱮᱢ ᱟᱹᱥᱩᱞᱮᱭᱟ? ᱤᱧ ᱫᱚ ᱢᱤᱫᱴᱟᱝ ᱢᱤᱥᱛᱨᱤ ᱠᱟᱹᱱᱟᱹᱧ, ᱫᱤᱱᱟᱹᱢ ᱦᱤᱞᱳᱜ 400-500 ᱴᱟᱠᱟ ᱫᱚᱧ ᱨᱳᱡᱽᱜᱟᱨ ᱛᱟᱦᱮᱱ ᱜᱮᱭᱟ, ᱥᱩᱠ ᱨᱮᱜᱮᱞᱤᱧ ᱛᱟᱦᱮᱱᱟ᱾ ᱤᱥ, ᱛᱤᱱᱟᱹᱜ ᱪᱚᱨᱚᱠ ᱱᱩᱭ ᱠᱩᱲᱤ ᱜᱤᱫᱽᱨᱟᱹᱭ ᱧᱮᱞᱚᱜ ᱠᱟᱱᱟ᱾ ᱱᱩᱭ ᱥᱟᱶ ᱛᱮᱫᱚ ᱵᱟᱠᱷᱟᱡ ᱤᱧ ᱜᱤᱧ ᱵᱟᱯᱞᱟᱜᱼᱟ, ᱵᱟᱨᱭᱟ ᱵᱟᱹᱦᱩ ᱜᱤᱧ ᱫᱚᱦᱚ ᱠᱤᱱᱟ᱾ ᱱᱩᱭ ᱫᱚ ᱠᱟᱹᱴᱤᱡ ᱵᱟᱨᱦᱮᱧ ᱠᱩᱞ ᱠᱟᱭ ᱜᱮ, ᱠᱩᱲᱤ ᱜᱤᱫᱽᱨᱟᱹ ᱥᱟᱶ ᱤᱧ ᱨᱚᱯᱚᱲ ᱞᱮᱱ ᱜᱮ ᱠᱟᱹᱴᱤᱡ᱾ ᱟᱪᱪᱷᱟ, ᱟᱢ ᱫᱚ ᱠᱟᱹᱴᱤᱡ ᱵᱟᱨᱦᱮ ᱩᱰᱩᱠ ᱞᱮᱱ ᱢᱮ, ᱱᱩᱭ ᱠᱩᱲᱤ ᱜᱤᱫᱽᱨᱟᱹ ᱥᱟᱶ ᱠᱟᱹᱴᱤᱡ ᱤᱧ ᱨᱚᱯᱚᱲ ᱞᱮᱱ ᱜᱮ ᱟᱨᱤᱧ ᱠᱚᱨᱟᱣ ᱠᱟᱛᱟ ᱵᱮᱱ ᱠᱟᱱᱟ᱾ ᱟᱢ ᱱᱩᱭ ᱠᱚᱲᱟ ᱜᱤᱫᱽᱨᱟᱹ ᱥᱟᱶ ᱮᱢ ᱵᱟᱯᱞᱟᱜ ᱞᱟᱹᱜᱤᱫ, ᱱᱩᱭ ᱠᱚᱲᱟ ᱜᱤᱫᱽᱨᱟᱹ ᱥᱟᱶ ᱵᱟᱯᱞᱟ ᱠᱟᱛᱮ ᱥᱩᱠ ᱨᱮᱢ ᱛᱟᱦᱮᱱᱟ? ᱤᱧ ᱢᱤᱫᱴᱮᱱ ᱠᱳᱨᱴ ᱨᱮᱱ ᱚᱯᱷᱤᱥᱟᱨ ᱠᱟᱹᱱᱟᱹᱧ᱾ ᱤᱧᱟᱹᱜ ᱫᱤᱱᱟᱹᱢ ᱦᱤᱞᱳᱜ 2-3 ᱦᱟᱡᱟᱨ ᱴᱟᱠᱟ ᱨᱳᱡᱽᱜᱟᱨ ᱛᱤᱧ᱾ ᱤᱧ ᱥᱟᱶᱛᱮ ᱵᱟᱯᱞᱟᱜ ᱢᱮ, ᱥᱩᱠ ᱨᱮᱜᱤᱧ ᱫᱚᱦᱚ ᱠᱟᱢᱟ᱾ ᱟᱨᱮ, ᱱᱚᱣᱟ ᱫᱚ ᱪᱮᱫ ᱮᱢ ᱞᱟᱹᱭᱫᱟ ᱥᱟᱨ? ᱟᱹᱞᱤᱧ ᱵᱟᱯᱞᱟ ᱞᱟᱹᱜᱤᱫ ᱱᱚᱰᱮ ᱞᱤᱧ ᱦᱮᱡ ᱠᱟᱱᱟ, ᱟᱹᱞᱤᱧ ᱞᱤᱧ ᱫᱩᱞᱟᱹᱲ ᱠᱟᱜᱼᱟ, ᱟᱨ ᱱᱚᱣᱟ ᱠᱟᱛᱷᱟ ᱟᱢᱮᱢ ᱞᱟᱹᱭᱮᱜᱼᱟ? ᱤᱧ ᱜᱮ ᱱᱩᱭ ᱠᱩᱲᱤ ᱜᱤᱫᱽᱨᱟᱹ ᱥᱟᱶ ᱛᱮᱫᱚᱧ ᱵᱟᱯᱞᱟᱜᱼᱟ᱾ ᱠᱩᱲᱤ ᱜᱤᱫᱽᱨᱟᱹᱭ ᱨᱮᱵᱮᱱ ᱟᱠᱟᱱᱟ᱾ ᱠᱩᱲᱤ ᱜᱤᱫᱽᱨᱟᱹ ᱡᱟᱦᱟᱸᱭ ᱥᱟᱶᱛᱮ ᱵᱟᱯᱞᱟᱭ ᱢᱮᱱᱟ, ᱩᱱᱤ ᱥᱟᱶ ᱛᱮᱜᱮ ᱥᱮᱭ ᱵᱟᱯᱞᱟᱜᱼᱟ᱾ ᱟᱢ ᱫᱚ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱵᱟᱹᱧ ᱪᱮᱠᱟ ᱫᱟᱲᱮᱭᱟᱜᱼᱟ? ᱪᱚᱞᱚ ᱱᱤᱛ ᱜᱮ ᱛᱷᱟᱱᱟ, ᱯᱩᱞᱤᱥ ᱴᱷᱮᱱ ᱯᱷᱚᱭᱥᱟᱞᱟ ᱦᱩᱭᱩᱜᱼᱟ᱾ ᱪᱚᱞᱚ᱾ ᱥᱟᱨ, ᱟᱹᱞᱤᱧ, ᱤᱧ ᱟᱨ ᱠᱚᱞᱯᱚᱱᱟ ᱠᱩᱥᱤ ᱨᱟᱹᱡᱤ ᱠᱟᱛᱮ ᱵᱟᱯᱞᱟᱜ ᱞᱟᱹᱜᱤᱫ ᱠᱳᱨᱴ ᱞᱤᱧ ᱪᱟᱞᱟᱣ ᱞᱮᱱᱟ᱾ ᱢᱮᱱᱠᱷᱟᱱ ᱠᱳᱨᱴ ᱥᱮᱱ ᱠᱟᱛᱮ ᱱᱩᱭ ᱚᱯᱷᱤᱥᱟᱨ ᱟᱡ ᱜᱮᱭ ᱢᱮᱱ ᱮᱫᱟ, ᱱᱩᱭ ᱠᱚᱞᱯᱚᱱᱟ ᱥᱟᱶᱛᱮ ᱵᱟᱯᱞᱟᱜ ᱞᱟᱹᱜᱤᱫ᱾ ᱱᱚᱣᱟ ᱠᱤ ᱴᱷᱤᱠᱮ ᱠᱟᱹᱢᱤᱭᱮᱫᱟ? ᱳ ᱵᱟᱯ ᱨᱮ, ᱛᱤᱱᱟᱹᱜ ᱪᱚᱨᱚᱠ ᱠᱩᱲᱤᱭᱟ! ᱱᱚᱣᱟ ᱠᱟᱹᱢᱤ ᱢᱚᱛᱚ ᱴᱷᱤᱠ ᱵᱮᱥ ᱵᱟᱭ ᱠᱟᱹᱢᱤᱭᱮᱫᱟ᱾ ᱟᱪᱪᱷᱟ, ᱟᱵᱮᱱ ᱫᱚ ᱠᱟᱹᱴᱤᱡ ᱵᱟᱨᱦᱮ ᱩᱰᱩᱝ ᱞᱮᱱ ᱵᱮᱱ, ᱤᱧ ᱱᱩᱭ ᱠᱩᱲᱤ ᱜᱤᱫᱽᱨᱟᱹ ᱥᱟᱶ ᱠᱟᱹᱴᱤᱡ ᱤᱧ ᱜᱟᱞᱢᱟᱨᱟᱣ ᱞᱮᱜᱮ᱾ ᱟᱪᱪᱷᱟ ᱢᱟᱹᱭ, ᱟᱸᱡᱚᱢ ᱢᱮ, ᱤᱧ ᱫᱚ ᱢᱤᱫᱴᱮᱱ ᱯᱩᱞᱤᱥ ᱚᱯᱷᱤᱥᱟᱨ ᱠᱟᱹᱱᱟᱹᱧ, ᱤᱧᱟᱹᱜ ᱫᱚ ᱴᱟᱠᱟ ᱯᱚᱭᱥᱟ ᱨᱮᱱᱟᱜ ᱚᱵᱷᱟᱵᱽ ᱜᱮ ᱵᱟᱹᱱᱩᱜᱼᱟ᱾ ᱟᱢ ᱧᱮᱞ ᱛᱮᱦᱚᱸ ᱟᱹᱰᱤ ᱪᱚᱨᱚᱠ ᱜᱮᱢ ᱧᱮᱞᱚᱜ ᱠᱟᱱᱟ᱾ ᱩᱱᱠᱤᱱ ᱢᱤᱫᱴᱮᱱ ᱢᱤᱥᱛᱨᱤ ᱟᱨ ᱢᱤᱫᱴᱮᱱ ᱚᱯᱷᱤᱥᱟᱨ, ᱩᱱᱠᱤᱱ ᱵᱟᱹᱜᱤ ᱠᱟᱛᱮ ᱤᱧ ᱥᱟᱶᱛᱮ ᱵᱟᱯᱞᱟᱜ ᱢᱮ, ᱤᱧ ᱟᱹᱰᱤ ᱥᱩᱠ ᱨᱮᱜᱤᱧ ᱫᱚᱦᱚ ᱠᱟᱢᱟ᱾ ᱴᱟᱠᱟ ᱪᱮᱛᱟᱱ ᱨᱮᱦᱚᱸᱧ ᱜᱤᱛᱤᱡ ᱫᱟᱲᱮᱭᱟᱢᱟ, ᱩᱱᱟᱹᱜ ᱥᱩᱠ ᱨᱤᱧ ᱫᱚᱦᱚ ᱢᱮᱭᱟ᱾ ᱠᱟᱹᱢᱤ ᱠᱚᱦᱚᱸ ᱵᱟᱝ ᱦᱩᱭᱩᱜ ᱛᱟᱢᱟ, ᱠᱟᱹᱢᱤ ᱞᱟᱹᱜᱤᱫ ᱦᱚᱲ ᱦᱚᱸᱧ ᱟᱹᱜᱩᱣᱟᱢᱟ᱾ ᱤᱧ ᱫᱚ ᱟᱢᱤᱧ ᱵᱟᱯᱞᱟ ᱢᱮᱭᱟ᱾ ᱵᱟᱝᱟ, ᱵᱟᱝᱟ, ᱱᱚᱝᱠᱟ ᱨᱮᱫᱚ ᱚᱠᱚᱭ ᱦᱚᱸ ᱵᱟᱹᱧ ᱵᱟᱯᱞᱟ ᱯᱮᱭᱟ᱾ ᱱᱚᱸᱰᱮ ᱠᱷᱚᱡ ᱱᱤᱛᱚᱜ ᱤᱧᱤᱧ ᱧᱤᱨ ᱩᱰᱩᱠᱚᱜᱼᱟ, ᱡᱟᱦᱟᱸᱭ ᱞᱟᱦᱟ ᱜᱮ ᱡᱚᱴᱮᱫᱤᱧᱟ, ᱩᱱᱤ ᱥᱟᱶ ᱛᱮᱜᱮᱧ ᱵᱟᱯᱞᱟᱜᱼᱟ᱾ ᱟᱪᱪᱷᱟ, ᱴᱷᱤᱠ ᱜᱮᱭᱟ, ᱟᱢ ᱡᱟᱦᱟᱸᱢ ᱞᱟᱹᱭᱮᱜᱼᱟ, ᱚᱱᱟ ᱜᱮ ᱦᱩᱭ ᱦᱚᱪᱚ, ᱟᱞᱮ ᱡᱚᱛᱚ ᱦᱚᱲ ᱞᱮ ᱨᱮᱵᱮᱱ ᱜᱮᱭᱟ᱾ ᱪᱟᱲᱢᱟᱲ ᱛᱮ ᱡᱚᱴᱮᱫ ᱞᱟᱹᱜᱤᱫ ᱟᱹᱱᱛᱷᱟᱹᱲᱤ ᱜᱮ ᱧᱤᱨ ᱠᱷᱟᱹᱛᱤᱨ ᱩᱱᱠᱩ ᱯᱮᱱᱮ ᱦᱚᱲ ᱜᱮ ᱨᱳᱰ ᱮᱠᱥᱤᱰᱮᱱᱴ ᱛᱮᱠᱚ ᱜᱚᱡ ᱮᱱᱟ᱾ ᱵᱟ, ᱢᱳᱵᱟᱭᱤᱞ ᱫᱮᱱ ᱥᱮ᱾ ᱪᱮᱫ ᱮ ᱢᱮᱱ ᱠᱮᱫᱟ? ᱢᱳᱵᱟᱭᱤᱞ? ᱢᱳᱵᱟᱭᱤᱞ ᱫᱤᱭᱮᱢ ᱪᱤᱠᱟᱹᱭᱟ? ᱢᱳᱵᱟᱭᱤᱞ ᱫᱮᱱ, ᱤᱧ ᱫᱚ ᱜᱮᱢ ᱤᱧ ᱠᱷᱮᱞᱳᱜᱼᱟ᱾ ᱜᱮᱢ ᱮᱢ ᱠᱷᱮᱞᱳᱜᱼᱟ? ᱟᱨ ᱭᱟᱨ, ᱵᱷᱟᱞᱤ ᱜᱤᱫᱽᱨᱟᱹ ᱞᱮᱠᱟ ᱚᱞᱚᱜ ᱯᱟᱲᱦᱟᱜ ᱢᱮ, IAS IPS officer ᱵᱮᱱᱟᱜ ᱢᱮ, ᱤᱧᱟᱹᱜ ᱧᱩᱛᱩᱢ ᱫᱚᱦᱚᱭ ᱛᱤᱧ ᱢᱮ, ᱥᱮ ᱫᱚ ᱵᱟᱝ ᱜᱮᱢ ᱮᱢ ᱠᱷᱮᱞᱳᱜᱼᱟ? ᱵᱟᱵᱟ, ᱯᱟᱲᱦᱟᱜ ᱫᱚ ᱪᱮᱫ ᱞᱟᱹᱜᱤᱫ ᱤᱧ ᱯᱟᱲᱦᱟᱣᱟ? ᱯᱚᱨᱤᱠᱠᱷᱟ ᱢᱟᱛᱚ ᱠᱮᱱᱥᱮᱞ ᱠᱟᱱ ᱛᱟᱞᱮ᱾ ᱮᱢᱱᱤ ᱛᱮᱜᱮ ᱠᱚ ᱯᱟᱥ ᱠᱟᱞᱮ, ᱟᱫᱚ ᱪᱮᱫ ᱞᱟᱹᱜᱤᱫ ᱤᱧ ᱯᱟᱲᱦᱟᱜᱼᱟ? ᱟᱨ ᱭᱟᱨ, ᱱᱮᱥ ᱯᱚᱨᱤᱠᱠᱷᱟ ᱠᱮᱱᱥᱮᱞ ᱠᱟᱱ ᱛᱟᱯᱮᱭᱟ, ᱟᱫᱚ ᱠᱤ ᱯᱚᱨᱤᱠᱠᱷᱟ ᱫᱚ ᱵᱟᱝ ᱦᱩᱭᱩᱜᱼᱟ? ᱠᱟᱞᱚᱢ ᱛᱚ ᱦᱩᱭᱩᱜᱼᱟ, ᱚᱱᱟ ᱞᱟᱹᱜᱤᱫ ᱫᱚ ᱯᱟᱲᱦᱟᱣ ᱢᱮ᱾ ᱫᱩᱨ, ᱟᱢ ᱫᱚ ᱫᱮᱱ ᱛᱚ ᱢᱳᱵᱟᱭᱤᱞ, ᱤᱧ ᱫᱚ ᱜᱮᱢ ᱤᱧ ᱠᱷᱮᱞᱳᱜᱼᱟ᱾ ᱜᱤᱫᱽᱨᱟᱹ ᱜᱮ ᱜᱮᱢ, ᱜᱮᱢ, ᱥᱟᱨᱟ ᱠᱷᱚᱱ ᱜᱮ ᱜᱮᱢ᱾ ᱠᱷᱮᱛ ᱪᱟᱞᱟᱜ ᱢᱮ ᱫᱩ ᱥᱮ, ᱱᱟᱦᱮᱞ ᱥᱤ ᱢᱮ ᱫᱩ, ᱟᱹᱰᱤ ᱞᱟᱜᱽ ᱢᱮ᱾ ᱜᱮᱢ, ᱜᱮᱢ, ᱥᱟᱨᱟ ᱠᱷᱚᱱ ᱜᱮ ᱜᱮᱢ, ᱜᱮᱢ ᱞᱟᱹᱭᱮᱜᱼᱟ᱾ ᱱᱟᱦᱮᱞ ᱫᱚ ᱪᱮᱫ ᱞᱟᱹᱜᱤᱫ? ᱴᱨᱟᱠᱴᱟᱨ ᱛᱮᱵᱚᱱ ᱥᱤ ᱦᱚᱪᱚᱭᱟ᱾ ᱦᱮᱸᱭᱟ, ᱴᱨᱟᱠᱴᱟᱨ ᱛᱮ ᱥᱤ ᱨᱮᱭᱟᱜ ᱠᱟᱛᱷᱟᱢ ᱞᱟᱹᱭᱫᱟ, ᱯᱚᱭᱥᱟ ᱫᱚ ᱡᱚᱜ ᱠᱟᱱ ᱛᱟᱢᱟ, ᱴᱨᱟᱠᱴᱟᱨ ᱛᱮᱢ ᱥᱤ ᱦᱚᱪᱚᱭ ᱞᱟᱹᱜᱤᱫ᱾ ᱵᱟᱵᱟ, ᱟᱢ ᱫᱚ ᱢᱳᱵᱟᱭᱤᱞ ᱫᱮᱱ ᱥᱮ, ᱤᱧ ᱯᱚᱭᱥᱟᱧ ᱡᱚᱜᱟᱲ ᱟᱹᱜᱩᱭᱮᱫᱟ᱾ ᱯᱚᱭᱥᱟᱢ ᱡᱚᱜᱟᱲ ᱟᱹᱜᱩᱭᱟ? ᱵᱤᱨᱟᱴ ᱛᱚᱭᱟ ᱟᱢ ᱫᱚ, ᱚᱠᱟ ᱠᱷᱚᱡ ᱯᱚᱭᱥᱟᱢ ᱡᱚᱜᱟᱲ ᱟᱹᱜᱩᱭᱟ ᱟᱢ ᱫᱚ? ᱵᱟᱵᱟ, ᱟᱢ ᱫᱚ ᱢᱳᱵᱟᱭᱤᱞ ᱤᱢᱟᱹᱧ ᱢᱮᱥᱮ, ᱤᱧ ᱫᱚ ᱯᱷᱨᱤ ᱯᱷᱟᱭᱟᱨ ᱨᱮᱱ ᱯᱨᱳ ᱯᱞᱮᱭᱟᱨ ᱠᱟᱹᱱᱟᱹᱧ᱾ ᱟᱫᱚ ᱪᱤᱠᱟᱹᱭᱮᱱᱟ ᱭᱟ? ᱯᱨᱳ ᱯᱞᱮᱭᱟᱨ ᱦᱩᱭ ᱠᱟᱛᱮ ᱫᱚ ᱟᱫᱚ ᱪᱤᱠᱟᱹᱭᱮᱱᱟ? ᱵᱟᱵᱟ, ᱟᱢ ᱫᱚ ᱢᱳᱵᱟᱭᱤᱞ ᱤᱢᱟᱹᱧ ᱢᱮᱥᱮ, ᱛᱤᱦᱤᱧ ᱟᱞᱮᱭᱟᱜ ᱯᱷᱨᱤ ᱯᱷᱟᱭᱟᱨ ᱨᱮᱱᱟᱜ ᱴᱩᱨᱱᱟᱢᱮᱱᱴ ᱢᱮᱱᱟᱜ ᱛᱟᱞᱮᱭᱟ᱾ ᱵᱷᱟᱞᱤ ᱯᱨᱟᱭᱤᱡᱽ ᱢᱮᱱᱟᱜᱼᱟ, ᱤᱧ ᱚᱸᱰᱮ ᱠᱷᱚᱡ ᱯᱨᱟᱭᱤᱡᱽ ᱟᱹᱜᱩ ᱠᱟᱛᱮ ᱜᱤᱧ ᱦᱤᱡᱩᱜᱼᱟ᱾ ᱟᱢ ᱢᱟ ᱛᱚ ᱯᱷᱨᱤ ᱯᱷᱟᱭᱟᱨ ᱟᱨ ᱯᱷᱨᱤ ᱯᱷᱟᱭᱟᱨ᱾ ᱦᱟᱹᱱᱤ ᱰᱟᱵᱨᱚ ᱨᱮᱱ ᱜᱤᱫᱽᱨᱟᱹ ᱧᱮᱞ ᱢᱮ, ᱛᱤᱱᱟᱹᱜ ᱢᱚᱡᱽ ᱮ ᱯᱟᱲᱦᱟᱜ ᱠᱟᱱᱟ, ᱪᱟᱹᱠᱨᱤ ᱧᱟᱢ ᱞᱟᱹᱜᱤᱫ ᱦᱟᱸᱜ᱾ ᱟᱢ ᱢᱟ ᱛᱚ ᱚᱱᱟ ᱯᱷᱨᱤ ᱯᱷᱟᱭᱟᱨ ᱛᱮᱜᱮ ᱢᱟᱛᱟᱣ ᱪᱟᱵᱟᱣ ᱟᱠᱟᱱᱟ᱾ ᱰᱟᱵᱨᱚ ᱨᱮᱱ ᱜᱤᱫᱽᱨᱟᱹ ᱫᱚ ᱠᱟᱹᱴᱤᱡ ᱠᱷᱚᱡ ᱜᱮ ᱢᱚᱡᱽ ᱜᱮ ᱯᱟᱲᱦᱟᱜᱼᱟ, ᱛᱚᱵᱮ ᱵᱟᱭ ᱧᱟᱢᱟ᱾ ᱟᱨ ᱛᱚᱵᱮ ᱟᱢ ᱫᱚ ᱩᱱᱫᱤᱱ ᱠᱷᱚᱡ ᱪᱮᱫ ᱮᱢ ᱪᱤᱠᱟᱹᱭᱮᱫᱟ? ᱵᱟᱵᱟ, ᱤᱧ ᱫᱚ ᱩᱱᱫᱤᱱ ᱠᱷᱚᱡ ᱯᱷᱨᱤ ᱯᱷᱟᱭᱟᱨ ᱠᱷᱮᱞ ᱠᱷᱮᱞ ᱛᱮ ᱯᱨᱳ ᱯᱞᱮᱭᱟᱨ ᱤᱧ ᱵᱮᱱᱟᱣ ᱠᱟᱱᱟ᱾ ᱵᱟ ᱵᱮᱴᱟ ᱵᱟ, ᱠᱟᱢᱟᱞ ᱠᱟᱫᱟᱢ, ᱠᱟᱢᱟᱞ ᱠᱟᱫᱟᱢ, ᱯᱨᱳ ᱯᱞᱮᱭᱟᱨ ᱮᱢ ᱵᱮᱱᱟᱣ ᱟᱠᱟᱱᱟ᱾ ᱯᱨᱳ ᱯᱞᱮᱭᱟᱨ, ᱯᱨᱳ ᱯᱞᱮᱭᱟᱨ᱾ ᱵᱟ ᱵᱮᱴᱟ ᱵᱟ, ᱤᱧ ᱫᱚ ᱚᱱᱞᱟᱭᱤᱱ ᱨᱮ ᱠᱞᱟᱥ ᱞᱟᱹᱜᱤᱫ ᱢᱳᱵᱟᱭᱤᱞ ᱤᱧ ᱮᱢᱟᱢ ᱠᱟᱱ ᱛᱟᱦᱮᱱᱟ, ᱟᱨ ᱟᱢ ᱫᱚ ᱱᱚᱜᱼᱚ ᱱᱟ ᱯᱷᱨᱤ ᱯᱷᱟᱭᱟᱨ ᱜᱮᱢ ᱮᱢ ᱠᱷᱮᱞᱳᱜ ᱠᱟᱱ ᱛᱟᱦᱮᱱᱟ᱾ ᱵᱟ, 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 ᱵᱟ᱾ ᱟᱢ ᱫᱚ ᱟᱫᱚ ᱢᱳᱵᱟᱭᱤᱞ ᱫᱚ ᱵᱟᱢ ᱧᱟᱢᱟ, ᱚᱱᱞᱟᱭᱤᱱ ᱠᱞᱟᱥ ᱢᱮᱱ ᱠᱟᱛᱮ ᱯᱷᱨᱤ ᱯᱷᱟᱭᱟᱨᱮᱢ ᱠᱷᱮᱞᱳᱜ ᱠᱟᱱᱟ᱾ ᱵᱟᱦ ᱵᱟᱦ᱾ ᱵᱟᱵᱟ, ᱵᱟᱵᱟ, ᱛᱤᱱᱟᱹᱜ ᱵᱟᱡᱟᱜ ᱠᱟᱱᱟ? ᱱᱚᱜᱼᱚᱭ ᱛᱚ ᱵᱤᱴᱤ, ᱱᱚᱜᱼᱚᱭ ᱱᱤᱛ ᱜᱮ 10ᱴᱟ ᱵᱟᱡᱟᱣ ᱮᱱᱟ᱾ ᱮ ᱵᱟ, ᱫᱮᱱ ᱥᱮ ᱢᱳᱵᱟᱭᱤᱞ᱾ ᱢᱳᱵᱟᱭᱤᱞ? ᱢᱳᱵᱟᱭᱤᱞ ᱫᱚᱢ ᱪᱤᱠᱟᱹᱭᱟ ᱵᱤᱴᱤ? ᱱᱤᱛᱚᱜ ᱠᱞᱟᱥ ᱢᱮᱱᱟᱜ ᱛᱟᱞᱮᱭᱟ ᱵᱟᱵᱟ, ᱚᱱᱞᱟᱭᱤᱱ ᱛᱤᱧ ᱠᱞᱟᱥᱟ᱾ ᱥᱮ ᱟᱢ ᱦᱚᱸᱢ ᱠᱟᱭᱫᱟᱧ ᱠᱟᱱᱟ ᱵᱤᱴᱤ, ᱫᱟᱫᱟ ᱞᱮᱠᱟ ᱜᱮᱢ ᱠᱚᱢ ᱠᱷᱮᱞᱳᱜ ᱠᱟᱱᱟ? ᱵᱟᱵᱟ, ᱤᱧ ᱫᱚ ᱫᱟᱫᱟ ᱞᱮᱠᱟ ᱫᱚ ᱜᱮᱢ ᱫᱚ ᱵᱟᱹᱧ ᱠᱷᱮᱞᱳᱜ ᱠᱟᱱᱟ, ᱤᱧ ᱫᱚ ᱚᱱᱞᱟᱭᱤᱱ ᱛᱤᱧ ᱠᱞᱟᱥᱟ, ᱵᱟᱢ ᱯᱟᱹᱛᱭᱟᱹᱣᱟᱹᱧ ᱠᱟᱱᱟ? ᱯᱟᱹᱛᱭᱟᱹᱣ ᱫᱚᱧ ᱯᱟᱹᱛᱭᱟᱹᱣᱟᱢ ᱠᱟᱱ ᱜᱮᱭᱟ ᱵᱤᱴᱤ, ᱯᱟᱥᱮ ᱟᱢ ᱦᱚᱸ ᱟᱨᱚ ᱯᱟᱥᱮ ᱜᱮᱢ ᱠᱚᱢ ᱠᱷᱮᱞᱳᱜ ᱠᱟᱱ, ᱚᱱᱟᱛᱤᱧ ᱢᱮᱱ ᱮᱫᱟ᱾ ᱮᱦ, ᱵᱟᱹᱧ ᱵᱟᱰᱟᱭ ᱞᱮᱠᱟ ᱵᱟᱵᱟᱢ ᱠᱟᱭᱫᱟᱭ ᱠᱟᱱᱟ, ᱞᱟᱹᱭ ᱠᱟᱢᱤᱧ, ᱞᱟᱹᱭᱤᱧ, ᱞᱟᱹᱭ ᱠᱟᱢᱤᱧ᱾ ᱪᱮᱫ ᱮᱱᱠᱷᱟᱡ ᱜᱮᱢ ᱞᱟᱹᱭ ᱠᱤᱧᱟᱹ? ᱵᱟᱲᱜᱮ ᱞᱟᱛᱟᱨ ᱥᱮᱫ ᱨᱮ ᱫᱟᱨᱮ ᱩᱢᱩᱞ ᱨᱮ ᱫᱩᱲᱩᱵ ᱠᱟᱛᱮ ᱠᱚᱲᱟ ᱥᱟᱶ ᱦᱮᱴᱮ ᱦᱮᱴᱮᱢ ᱜᱟᱞᱢᱟᱨᱟᱜ ᱠᱟᱱ᱾ ᱪᱮᱫ ᱮᱢ ᱞᱟᱹᱭ ᱠᱮᱫᱟ? ᱪᱮᱫ ᱮᱢ ᱞᱟᱹᱭ ᱠᱮᱫᱟ ᱵᱮᱴᱟ? ᱟᱨ ᱢᱤᱫ ᱫᱷᱟᱣ ᱞᱟᱹᱭ ᱢᱮᱥᱮ᱾ ᱦᱮᱸ ᱵᱟ, ᱵᱟᱲᱜᱮ ᱞᱟᱛᱟᱨ ᱨᱮ ᱫᱩᱲᱩᱵ ᱠᱟᱛᱮ ᱠᱚᱲᱟ ᱥᱟᱶ ᱦᱮᱴᱮ ᱦᱮᱴᱮ ᱜᱟᱞᱢᱟᱨᱟᱜ ᱠᱟᱱᱟ᱾ ᱵᱟᱝ, ᱵᱟᱝ ᱵᱟ, ᱫᱟᱫᱟᱭ ᱮᱲᱮᱭᱮᱫ ᱢᱮᱭᱟ᱾ ᱤᱧ ᱢᱮᱫ ᱛᱤᱧ ᱧᱮᱞ ᱠᱟᱜ ᱢᱮᱭᱟ, ᱟᱢ ᱦᱮᱴᱮ ᱦᱮᱴᱮ ᱠᱚᱲᱟ ᱥᱟᱶᱮᱢ ᱜᱟᱞᱢᱟᱨᱟᱜᱼᱟ ᱟᱨᱮᱢ ᱠᱟᱭᱫᱟᱭᱮᱫᱟ᱾ ᱩᱰᱩᱝᱚᱜ ᱵᱮᱱ, ᱮᱵᱷᱤ ᱱᱚᱣᱟ ᱚᱲᱟᱜ ᱠᱷᱚᱱ ᱩᱰᱩᱝᱚᱜ ᱵᱮᱱ᱾ ᱵᱮᱵᱚᱥ ᱵᱮᱱ ᱵᱮᱱᱟᱣ ᱪᱟᱵᱟᱣ ᱠᱟᱱᱟ᱾ ᱫᱩ, ᱱᱤᱛ ᱜᱮ ᱱᱚᱣᱟ ᱚᱲᱟᱜ ᱠᱷᱚᱱ ᱩᱰᱩᱝᱚᱜ ᱵᱮᱱ᱾ ᱯᱷᱳᱱ ᱵᱟᱢ ᱦᱟᱛᱟᱣ ᱫᱟᱲᱮᱭᱟᱞᱤᱧ ᱠᱟᱱᱟ, ᱩᱞᱴᱟᱹ ᱯᱟᱞᱴᱟᱢ ᱵᱩᱡᱷᱟᱹᱣᱮᱫ ᱞᱤᱧᱟ᱾ ᱦᱮᱸ ᱛᱚ ᱴᱷᱤᱠ ᱜᱮᱢ ᱢᱮᱱ ᱠᱟᱫᱟ, ᱱᱤᱛᱚᱜ ᱫᱚ ᱯᱷᱳᱱ ᱵᱟᱭ ᱦᱟᱛᱟᱣ ᱫᱟᱲᱮᱭᱟᱞᱟᱝ ᱠᱟᱱᱟ, ᱚᱲᱟᱜ ᱠᱷᱚᱱ ᱞᱟᱜᱟ ᱩᱰᱩᱠᱮᱫ ᱞᱟᱝᱟ᱾ ᱧᱮᱞ ᱵᱮᱱ ᱦᱟᱸᱜ, ᱟᱨ ᱵᱮᱱ ᱵᱚᱠᱛᱟᱜ ᱠᱟᱱ ᱜᱮᱭᱟ᱾ ᱩᱰᱩᱝᱚᱜ ᱵᱮᱱ, ᱮᱵᱷᱤ ᱩᱰᱩᱝᱚᱜ ᱵᱮᱱ ᱱᱚᱣᱟ ᱚᱲᱟᱜ ᱠᱷᱚᱱ᱾ ᱴᱷᱮᱸᱜᱟᱧ ᱥᱟᱵᱟ ᱠᱤ? ᱩᱰᱩᱝᱚᱜ ᱠᱟᱱᱟ ᱵᱮᱱ? ᱟᱨᱚ ᱠᱤᱱ ᱵᱚᱠᱛᱟᱜ ᱠᱟᱱ ᱜᱮᱭᱟ᱾